ᱟᱨ ᱵᱷᱟᱞᱮ ᱜᱮ, ᱴᱷᱤᱠ ᱜᱮ ᱵᱩᱡᱽ ᱮᱱᱟ᱾ ᱟᱹᱰᱤ ᱱᱟᱯᱟᱭ ᱵᱩᱡᱽ ᱠᱟᱱᱟ᱾ ᱟᱨ ᱚᱱᱟ ᱥᱟᱶ ᱥᱟᱶᱛᱮ ᱟᱞᱮ ᱦᱚᱸ ᱠᱤᱪᱷᱩ ᱮᱰᱩᱠᱮᱥᱚᱱ ᱵᱟ ᱢᱳᱴᱤᱵᱷᱮᱥᱚᱱ ᱡᱤᱱᱤᱥ, ᱢᱟᱱᱮ ᱟᱨᱠᱤ ᱵᱟᱲᱟᱭ ᱨᱮᱱᱟᱜ ᱡᱤᱱᱤᱥ ᱞᱮ ᱧᱟᱢ ᱫᱟᱲᱮ ᱠᱟᱫᱟ᱾ ᱤᱯᱤᱞ ᱤᱭᱩᱴᱤᱭᱩᱵ ᱧᱮᱧᱮᱞᱤᱭᱟᱹ ᱥᱟᱱᱟᱢ ᱠᱚᱜᱮ ᱡᱚᱦᱟᱨ᱾ ᱛᱤᱦᱤᱧ ᱱᱚᱝᱠᱟᱱᱟᱜ ᱜᱮ ᱢᱤᱫᱴᱮᱡ ᱥᱟᱸᱫᱮᱥ ᱟᱛᱮᱫ ᱵᱚᱱ ᱦᱮᱡ ᱟᱠᱟᱱᱟ, ᱡᱟᱦᱟᱸ ᱫᱚ ᱵᱟᱝ ᱦᱟᱹᱴᱤᱧ ᱠᱟᱛᱮᱫ ᱥᱮ ᱵᱟᱝ ᱟᱯᱮ ᱠᱚ ᱛᱟᱞᱟᱨᱮ ᱩᱪᱷᱟᱹᱱ ᱠᱟᱛᱮᱫ ᱛᱟᱦᱮᱸ ᱜᱮ ᱵᱟᱝ ᱜᱟᱱᱚᱜ ᱠᱟᱱᱟ᱾ ᱚᱱᱟ ᱫᱚ ᱚᱱᱠᱟᱱᱟᱜ ᱠᱟᱱ ᱜᱮᱭᱟ᱾ ᱟᱨ ᱟᱵᱚ ᱱᱚᱣᱟ ᱞᱟᱦᱟ ᱦᱚᱸᱵᱚᱱ ᱞᱟᱹᱭ ᱠᱟᱫᱟ ᱵᱚᱱ ᱥᱮ ᱵᱟᱲᱟᱭ ᱦᱚᱪᱚ ᱟᱠᱟᱫ ᱠᱚᱣᱟ ᱵᱚᱱ ᱥᱟᱱᱟᱢ ᱠᱚᱜᱮ ᱡᱮ ᱟᱵᱚ ᱡᱟᱦᱟᱸ ᱞᱮᱠᱟᱱᱟᱜ ᱥᱟᱸᱫᱮᱥ ᱵᱚᱱ ᱟᱹᱜᱩᱭᱟ, ᱚᱱᱟ ᱫᱚ ᱥᱟᱱᱟᱢ ᱠᱚᱣᱟᱜ ᱡᱟᱛᱮ ᱠᱟᱹᱢᱤ ᱨᱮ ᱞᱟᱜᱟᱜᱼᱟ, ᱚᱱᱠᱟᱱᱟᱜ ᱥᱟᱸᱫᱮᱥ ᱫᱚ ᱟᱵᱚ ᱵᱟᱵᱚᱱ ᱟᱹᱜᱩᱭᱟ᱾ ᱡᱟᱦᱟᱸ ᱥᱟᱸᱫᱮᱥ ᱫᱚ ᱥᱟᱸᱫᱮᱥ ᱛᱮ ᱵᱟᱵᱚᱱ ᱥᱟᱸᱫᱮᱥ ᱫᱟᱲᱮᱭᱟᱜᱼᱟ, ᱚᱱᱠᱟᱱᱟᱜ ᱫᱚ ᱛᱤᱥ ᱦᱚᱸ ᱵᱟᱵᱚᱱ ᱟᱹᱜᱩ ᱟᱠᱟᱫᱟ ᱟᱨ ᱵᱟᱵᱚᱱ ᱟᱹᱜᱩᱭᱟ᱾ ᱛᱤᱦᱤᱧ ᱡᱟᱦᱟᱸ ᱟᱞᱳᱪᱚᱱᱟ ᱠᱟᱛᱷᱟ ᱠᱟᱱᱟ, ᱚᱱᱟ ᱫᱚ ᱦᱩᱭᱩᱜ ᱠᱟᱱᱟ ᱥᱴᱩᱰᱮᱱᱴ ᱥᱮ ᱯᱟᱹᱴᱷᱩᱣᱟᱹ ᱠᱚ ᱞᱟᱹᱜᱤᱫ, ᱚᱱᱟ ᱯᱟᱹᱴᱷᱩᱣᱟᱹ ᱠᱚᱣᱟᱜ ᱢᱤᱫᱴᱮᱡ ᱟᱞᱳᱪᱚᱱᱟ ᱥᱚᱵᱷᱟᱭ ᱟᱹᱫᱤᱵᱟᱹᱥᱤ ᱥᱴᱩᱰᱮᱱᱴᱥ ᱭᱩᱛᱷ ᱯᱷᱳᱨᱟᱢ ᱟᱨ ᱞᱟᱠᱪᱟᱨ ᱥᱮᱢᱞᱮᱫ ᱯᱟᱦᱴᱟ ᱥᱮᱫ ᱠᱷᱚᱱ ᱥᱟᱯᱲᱟᱣ ᱦᱩᱭ ᱞᱮᱱᱟ ᱵᱟᱱᱯᱩᱨ ᱨᱮ᱾ ᱱᱚᱣᱟ ᱫᱚ ᱥᱮᱠᱮᱱᱰ ᱥᱮᱢᱤᱱᱟᱨ ᱛᱟᱦᱮᱸ ᱠᱟᱱᱟ᱾ ᱱᱚᱣᱟ ᱥᱮᱠᱮᱱᱰ ᱥᱮᱢᱤᱱᱟᱨ ᱨᱮ ᱠᱟᱛᱷᱟ ᱦᱟᱹᱴᱤᱧ ᱨᱮᱠᱚ ᱛᱟᱦᱮᱸ ᱠᱟᱱᱟ ᱠᱚ ᱰᱚᱠᱴᱚᱨ ᱥᱨᱤᱡᱩᱠᱛᱚ ᱱᱤᱠᱷᱤᱞ ᱪᱚᱱᱫᱨᱚ ᱫᱟᱥ, ᱥᱩᱯᱟᱨ ᱥᱯᱮᱥᱟᱞᱤᱥᱴ ᱦᱚᱥᱯᱤᱴᱟᱞ ᱟᱥᱟᱱᱥᱳᱞ, ᱱᱚᱰᱮ ᱨᱮᱱ ᱥᱩᱯᱟᱨᱤᱱᱴᱮᱱᱰᱮᱱᱴ᱾ ᱚᱱᱟ ᱥᱟᱶᱛᱮ ᱛᱟᱦᱮᱸ ᱠᱟᱱᱟ ᱥᱨᱤᱡᱩᱠᱛᱚ ᱵᱤᱱᱳᱫ ᱠᱩᱢᱟᱨ ᱢᱚᱦᱟᱥᱚᱭ, ᱩᱱᱤ ᱫᱚ CGM and CSR cell ISP᱾ ᱱᱚᱣᱟ ᱥᱟᱶᱛᱮ ᱟᱨᱚ ᱠᱚ ᱛᱟᱦᱮᱸ ᱠᱟᱱᱟ ᱠᱚ ᱥᱨᱤᱡᱩᱠᱛᱚ ᱫᱤᱱᱮᱥ ᱠᱩᱢᱟᱨ ᱢᱚᱦᱟᱥᱚᱭ, ᱩᱱᱤ ᱫᱚ ᱦᱩᱭᱩᱜ ᱠᱟᱱᱟᱭ senior manager CSR cell ISP, ᱥᱨᱤᱡᱩᱠᱛᱚ ᱟᱞᱤ ᱡᱤᱱᱱᱟ ᱢᱚᱦᱟᱥᱚᱭ, ᱠᱚᱵᱤ ᱛᱤᱨᱛᱷᱚ ᱪᱩᱨᱩᱞᱤᱭᱟ ᱠᱚᱞᱮᱡᱽ᱾ ᱟᱨᱦᱚᱸ ᱠᱚ ᱛᱟᱦᱮᱸ ᱠᱟᱱᱟ ᱠᱚ ᱟᱹᱰᱤ ᱟᱭᱢᱟ ᱥᱟᱺᱜᱤᱧ ᱨᱮᱱ ᱯᱮᱲᱟ ᱦᱚᱲ ᱠᱚ, ᱩᱱᱠᱩ ᱫᱚᱠᱚ ᱦᱩᱭᱩᱜ ᱠᱟᱱᱟ ᱠᱚ ᱰᱚᱠᱴᱚᱨ ᱥᱨᱤᱡᱩᱠᱛᱚ ᱥᱩᱵᱷᱚᱵᱨᱚᱛᱚ ᱪᱚᱠᱨᱚᱵᱚᱨᱛᱤ, IIT Kharagpur, doctor ᱥᱨᱤᱡᱩᱠᱛᱚ ᱵᱤᱨᱩ ᱨᱚᱡᱚᱠ, ᱟᱥᱟᱱᱥᱳᱞ ᱜᱟᱨᱞᱥ ᱠᱚᱞᱮᱡᱽ, ᱥᱨᱤᱡᱩᱠᱛᱚ ᱵᱤᱡᱚᱭ ᱠᱩᱢᱟᱨ ᱢᱳᱫᱤ, ᱨᱟᱢᱠᱨᱤᱥᱱᱚ ᱢᱟᱦᱟᱛᱚ ᱜᱚᱵᱷᱚᱨᱱᱢᱮᱱᱴ ᱤᱧᱡᱤᱱᱤᱭᱟᱨᱤᱝ ᱠᱚᱞᱮᱡᱽ, ᱯᱩᱨᱩᱞᱤᱭᱟ, ᱥᱨᱤᱡᱩᱠᱛᱚ ᱢᱤᱞᱚᱱ ᱠᱚᱨᱢᱚᱠᱟᱨ, ᱤᱥᱴᱟᱨᱱ ᱨᱮᱞᱣᱮ, ᱯᱨᱚᱯᱷᱮᱥᱚᱨ ᱥᱨᱤᱡᱩᱠᱛᱚ ᱫᱤᱯᱚᱠ ᱢᱳᱫᱤ, ᱠᱟᱡᱤ ᱱᱚᱡᱨᱩᱞ ᱤᱥᱞᱟᱢ ᱢᱚᱦᱟᱵᱤᱫᱽᱫᱟᱞᱚᱭ᱾ ᱱᱩᱠᱩ ᱥᱟᱱᱟᱢ ᱠᱚᱜᱮ ᱟᱭᱢᱟ ᱯᱟᱲᱦᱟᱣ ᱠᱟᱛᱮᱫ ᱟᱠᱚᱣᱟᱜ ᱞᱟᱭᱤᱯᱷ ᱠᱚ ᱮᱥᱴᱟᱵᱞᱤᱥ ᱟᱠᱟᱫᱟ ᱠᱚ᱾ ᱚᱱᱟ ᱠᱷᱟᱹᱛᱤᱨ ᱛᱮᱜᱮ ᱱᱩᱠᱩ ᱠᱚᱫᱚ ᱱᱚᱰᱮ ᱛᱤᱦᱤᱧ ᱯᱟᱹᱴᱷᱩᱣᱟᱹ ᱠᱚ ᱡᱟᱛᱮ ᱟᱠᱚᱣᱟᱜ ᱢᱚᱱᱳᱵᱚᱞ ᱥᱮ ᱟᱠᱚ ᱪᱮᱫ ᱞᱮᱠᱟ ᱠᱟᱛᱮ ᱞᱟᱦᱟ ᱥᱮᱫ ᱠᱚ ᱥᱮᱱ ᱫᱟᱲᱮᱭᱟᱜᱼᱟ, ᱪᱮᱫ ᱞᱮᱠᱟ ᱠᱟᱛᱮ ᱠᱚ ᱯᱨᱚᱛᱤᱥᱴᱷᱤᱛᱚᱜᱼᱟ ᱠᱚ, ᱚᱱᱟ ᱠᱚ ᱠᱟᱛᱷᱟ ᱦᱟᱹᱴᱤᱧ ᱞᱟᱹᱜᱤᱫ ᱦᱚᱦᱚ ᱦᱩᱭ ᱞᱮᱱᱟ ᱥᱮ ᱱᱮᱣᱛᱟ ᱠᱟᱛᱮ ᱟᱹᱜᱩ ᱦᱩᱭ ᱠᱟᱱᱟ᱾ ᱚᱱᱟ ᱢᱚᱫᱽᱫᱷᱮ ᱨᱮ ᱥᱟᱱᱟᱢ ᱠᱚᱜᱮ ᱟᱹᱰᱤ ᱟᱹᱰᱤ ᱥᱟᱨᱦᱟᱣ ᱱᱩᱠᱩ ᱯᱮᱲᱟ ᱦᱚᱲ ᱠᱚ᱾ ᱚᱱᱟ ᱢᱚᱫᱽᱫᱷᱮ ᱨᱮ ᱱᱚᱰᱮ ᱥᱨᱤᱡᱩᱠᱛᱚ ᱢᱤᱞᱚᱱ ᱠᱚᱨᱢᱚᱠᱟᱨ ᱢᱚᱦᱟᱥᱚᱭ, ᱤᱥᱴᱟᱨᱱ ᱨᱮᱞᱣᱮ ᱨᱮᱱ ᱠᱚᱨᱢᱚᱨᱚᱛᱚ, ᱱᱩᱭᱟᱜ ᱵᱤᱥᱮᱥ ᱠᱷᱮᱛᱤ ᱢᱮᱱᱟᱜᱼᱟ᱾ ᱱᱩᱭ ᱫᱚ ᱢᱤᱫ ᱥᱟᱶᱛᱮ 30ᱴᱤ ᱥᱴᱩᱰᱮᱱᱴᱥ ᱮ ᱯᱟᱲᱦᱟᱣ ᱞᱮᱫ ᱠᱚᱣᱟᱭ ᱠᱚᱢᱯᱤᱴᱤᱴᱤᱵᱷ ᱮᱠᱡᱟᱢ ᱞᱟᱹᱜᱤᱫ, ᱟᱨ ᱢᱤᱫ ᱥᱟᱶ ᱛᱮᱜᱮ 30ᱴᱤ ᱥᱴᱩᱰᱮᱱᱴᱥ ᱮᱪᱤᱵᱷ ᱟᱠᱟᱫ ᱛᱟᱭᱟ ᱠᱚ, ᱪᱟᱹᱠᱨᱤ ᱠᱚ ᱧᱟᱢ ᱟᱠᱟᱫ ᱛᱟᱭᱟ ᱠᱚ᱾ ᱚᱱᱟ ᱥᱟᱶᱛᱮ ᱟᱹᱰᱤ ᱜᱚᱨᱵᱚ ᱨᱮᱭᱟᱝ ᱠᱟᱛᱷᱟ ᱠᱟᱱᱟ ᱡᱮ ᱰᱚᱠᱴᱚᱨ ᱥᱨᱤᱡᱩᱠᱛᱚ ᱥᱩᱵᱷᱚᱵᱨᱚᱛᱚ ᱪᱚᱠᱨᱚᱵᱚᱨᱛᱤ, ᱡᱟᱦᱟᱸᱭ ᱫᱚ IIT Kharagpur ᱠᱷᱚᱱᱟᱜ ᱦᱮᱡ ᱞᱮᱱ ᱛᱟᱵᱚᱱᱟᱭ, ᱱᱩᱠᱩ ᱠᱚ ᱠᱟᱛᱷᱟ ᱦᱟᱹᱴᱤᱧ ᱟᱠᱟᱫᱟ ᱠᱚ᱾ ᱱᱚᱣᱟ ᱡᱟᱦᱟᱸ ᱥᱮᱢᱤᱱᱟᱨ ᱛᱟᱦᱮᱸ ᱠᱟᱱᱟ, ᱱᱚᱣᱟ ᱥᱮᱢᱤᱱᱟᱨ ᱫᱚ ᱥᱩᱫᱷᱩ ᱟᱸᱡᱚᱢ ᱨᱮᱭᱟᱝ ᱥᱮᱢᱤᱱᱟᱨ ᱫᱚ ᱵᱟᱝ ᱛᱟᱦᱮᱸ ᱠᱟᱱᱟ᱾ ᱱᱚᱣᱟ ᱥᱮᱢᱤᱱᱟᱨ ᱨᱮ ᱟᱢ ᱦᱚᱸᱢ ᱨᱚᱲ ᱫᱟᱲᱮᱭᱟᱜᱼᱟ᱾ ᱚᱱᱠᱟ ᱞᱮᱠᱟᱛᱮ ᱟᱵᱚᱨᱮᱱ ᱡᱟᱦᱟᱸᱭ ᱯᱟᱹᱴᱷᱩᱣᱟᱹ ᱠᱚ ᱢᱮᱱᱟᱜ ᱠᱚᱣᱟ, ᱯᱟᱹᱴᱷᱩᱣᱟᱹ ᱠᱚᱦᱚᱸ ᱠᱚᱥᱪᱟᱱ ᱟᱱᱥᱟᱨ ᱛᱟᱞᱟᱛᱮ ᱟᱠᱚᱣᱟᱜ ᱡᱟᱦᱟᱸ ᱠᱩᱠᱞᱤ ᱛᱟᱦᱮᱸ ᱠᱟᱱᱟ, ᱚᱱᱟ ᱠᱩᱠᱞᱤ ᱠᱚᱠᱚ ᱫᱚᱦᱚ ᱟᱠᱟᱫᱟ ᱠᱚ, ᱚᱱᱟ ᱨᱮᱭᱟᱝ ᱡᱚᱛᱷᱟᱛ ᱛᱮᱞᱟ ᱡᱟᱛᱮ ᱟᱠᱚ ᱠᱚ ᱥᱚᱱᱛᱩᱥᱴᱚᱜ ᱟᱠᱚ, ᱚᱱᱠᱟ ᱞᱮᱠᱟᱱᱟᱜ ᱛᱮᱞᱟ ᱮᱢ ᱨᱮᱭᱟᱝ ᱠᱚ ᱪᱮᱥᱴᱟ ᱟᱠᱟᱫᱟ ᱠᱚ ᱱᱩᱠᱩ ᱦᱮᱡ ᱥᱮᱴᱮᱨ ᱟᱠᱟᱱ ᱯᱮᱲᱟ ᱦᱚᱲ ᱠᱚ᱾ ᱛᱚ ᱛᱤᱦᱤᱧ ᱱᱚᱝᱠᱟᱱᱟᱜ ᱡᱟᱦᱟᱸ ᱥᱮᱢᱤᱱᱟᱨ, ᱱᱚᱣᱟ ᱥᱮᱢᱤᱱᱟᱨ ᱯᱚᱥᱪᱤᱢ ᱵᱚᱨᱫᱷᱚᱢᱟᱱ ᱛᱟᱞᱟᱨᱮ ᱦᱩᱭᱱᱟ᱾ ᱚᱱᱟ ᱠᱷᱟᱹᱛᱤᱨ ᱛᱮ ᱟᱹᱫᱤᱵᱟᱹᱥᱤ ᱥᱴᱩᱰᱮᱱᱴᱥ ᱭᱩᱛᱷ ᱯᱷᱳᱨᱟᱢ ᱟᱨ ᱥᱮᱢᱞᱮᱫ ᱟᱹᱰᱤ ᱟᱭᱢᱟ ᱥᱟᱨᱦᱟᱣ᱾ ᱱᱚᱝᱠᱟᱱᱟᱜ ᱥᱮᱢᱤᱱᱟᱨ ᱥᱩᱫᱷᱩ ᱯᱚᱥᱪᱤᱢ ᱵᱚᱨᱫᱷᱚᱢᱟᱱ ᱫᱚ ᱵᱟᱝ, ᱟᱵᱚ ᱥᱟᱱᱛᱟᱲᱤ ᱥᱴᱩᱰᱮᱱᱴᱥ ᱠᱚ ᱞᱟᱹᱜᱤᱫ ᱴᱚᱴᱷᱟ ᱴᱚᱴᱷᱟ ᱨᱮ ᱥᱟᱱᱟᱢ ᱡᱟᱭᱜᱟ ᱨᱮᱜᱮ ᱫᱚᱨᱠᱟᱨ ᱠᱟᱱᱟ᱾ ᱪᱮᱫᱟᱜ ᱥᱮ ᱟᱵᱚ ᱵᱚᱱ ᱵᱟᱲᱟᱭᱟᱵᱚᱱ, ᱱᱤᱛᱚᱜ ᱫᱚ ᱡᱮᱠᱳᱱᱳ ᱦᱟᱹᱛᱭᱟᱹᱨ ᱟᱛᱮ ᱞᱟᱹᱲᱦᱟᱹᱭ ᱫᱚ ᱵᱟᱝ ᱜᱟᱱᱚᱜᱼᱟ᱾ ᱱᱤᱛᱚᱜ ᱫᱚ ᱟᱥᱚᱞ ᱞᱟᱹᱲᱦᱟᱹᱭ ᱫᱚ ᱦᱩᱭᱩᱜ ᱠᱟᱱᱟ ᱠᱚᱞᱚᱢ ᱛᱮ, ᱠᱟᱜᱚᱡᱽ ᱛᱮ᱾ ᱛᱚ ᱱᱚᱣᱟ ᱠᱚᱞᱚᱢ ᱠᱟᱜᱚᱡᱽ ᱠᱟᱛᱷᱟ ᱨᱮᱭᱟᱜ ᱚᱨᱛᱷᱚ ᱦᱩᱭᱩᱜ ᱠᱟᱱᱟ ᱯᱟᱲᱦᱟᱜ ᱛᱮ᱾ ᱟᱨ ᱯᱟᱲᱦᱟᱣ ᱟᱵᱚ ᱵᱚᱱ ᱞᱟᱹᱭ ᱫᱟᱵᱚᱱ ᱟᱭᱢᱟ ᱡᱟᱭᱜᱟ ᱨᱮ ᱠᱟᱹᱢᱤ ᱨᱮᱭᱟᱜ ᱚᱯᱚᱨᱪᱩᱱᱤᱴᱤᱥ ᱵᱟᱹᱱᱩᱜᱼᱟ᱾ ᱚᱱᱟ ᱡᱟᱭᱜᱟ ᱨᱮᱜᱮ ᱟᱵᱚ ᱵᱚᱱ ᱧᱮᱞ ᱧᱟᱢ ᱫᱟᱵᱚᱱ ᱟᱭᱢᱟ ᱥᱴᱩᱰᱮᱱᱴᱥ ᱵᱟᱭᱨᱮ ᱵᱟᱭᱨᱮ ᱠᱷᱚᱱᱟᱜ ᱦᱮᱡ ᱠᱟᱛᱮ ᱩᱱᱠᱩ ᱟᱠᱚᱣᱟᱜ ᱚᱯᱚᱨᱪᱩᱱᱤᱴᱤ ᱠᱚ ᱵᱤᱞᱰ ᱮᱫᱟ, ᱚᱯᱚᱨᱪᱩᱱᱤᱴᱤ ᱵᱤᱞᱰ ᱠᱟᱛᱮ ᱠᱟᱹᱢᱤᱭ ᱫᱟᱠᱚ᱾ ᱛᱚᱠᱷᱚᱱ ᱟᱵᱚ ᱵᱚᱱ ᱯᱚᱥᱛᱟᱜ ᱠᱟᱱᱟ ᱟᱨ ᱵᱚᱱ ᱞᱟᱹᱭ ᱫᱟᱵᱚᱱ ᱢᱮᱱᱛᱮ ᱡᱮ ᱠᱟᱹᱢᱤ ᱵᱟᱝ ᱧᱟᱢᱚᱜ ᱠᱟᱱᱟ, ᱪᱤᱠᱟᱹᱛᱮ ᱧᱟᱢᱚᱜᱼᱟ? ᱱᱚᱣᱟ ᱞᱟᱦᱟᱨᱮ ᱟᱵᱚᱣᱟᱜ ᱢᱤᱫᱴᱮᱡ ᱩᱭᱦᱟᱹᱨ ᱫᱚᱨᱠᱟᱨ ᱠᱟᱱᱟ, ᱠᱷᱟᱥ ᱠᱟᱨᱛᱮ ᱯᱟᱹᱴᱷᱩᱣᱟᱹ ᱠᱚ ᱞᱟᱹᱜᱤᱫ ᱵᱚᱱ ᱞᱟᱹᱭ ᱫᱟᱵᱚᱱ ᱡᱮ ᱩᱭᱦᱟᱹᱨ ᱟᱵᱚᱱ ᱡᱮ ᱟᱵᱚ ᱛᱤᱱᱟᱹᱜ ᱵᱚᱱ ᱥᱴᱨᱟᱜᱮᱞ ᱫᱟᱵᱚᱱ, ᱚᱱᱟ ᱡᱤᱱᱤᱥ ᱧᱟᱢ ᱞᱟᱹᱜᱤᱫ ᱥᱮ ᱚᱱᱟ ᱡᱟᱦᱟᱸ ᱟᱵᱚᱣᱟᱜ ᱮᱪᱤᱵᱷᱢᱮᱱᱴ, ᱚᱱᱟ ᱮᱪᱤᱵᱷᱢᱮᱱᱴ ᱫᱷᱟᱹᱵᱤᱡ ᱥᱮᱴᱮᱨᱚᱜ ᱞᱟᱹᱜᱤᱫ ᱟᱵᱚ ᱛᱤᱱᱟᱹᱜ ᱵᱚᱱ ᱠᱩᱨᱩᱢᱩᱴᱩᱭ ᱫᱟᱵᱚᱱ᱾ ᱱᱚᱣᱟ ᱠᱩᱨᱩᱢᱩᱴᱩ ᱡᱟᱦᱟᱸ ᱠᱟᱱᱟ, ᱱᱚᱣᱟ ᱠᱩᱨᱩᱢᱩᱴᱩ ᱟᱵᱚ ᱥᱟᱹᱨᱤᱜᱮ 100% ᱵᱚᱱ ᱮᱢ ᱮᱫᱟ ᱥᱮ 10% ᱵᱚᱱ ᱮᱢ ᱮᱫᱟ? ᱡᱟᱦᱟᱸ ᱞᱮᱠᱟ ᱟᱵᱚ ᱵᱟᱲᱟᱭᱟᱵᱚᱱ, ᱱᱚᱜᱼᱚᱭ ᱠᱚᱢᱯᱤᱴᱤᱴᱤᱵᱷ ᱮᱠᱡᱟᱢ ᱨᱮ ᱵᱚᱛᱚᱨᱚᱜ ᱨᱮᱭᱟᱝ ᱢᱩᱞ ᱠᱟᱨᱚᱱ ᱫᱚ ᱦᱩᱭᱩᱜ ᱠᱟᱱᱟ ᱩᱱᱟᱹᱜ ᱜᱟᱱ ᱥᱴᱩᱰᱮᱱᱴᱥ ᱧᱮᱞ ᱠᱟᱛᱮ᱾ ᱠᱤᱱᱛᱩ ᱟᱵᱚ ᱱᱚᱣᱟ ᱵᱟᱲᱟᱭ ᱜᱮ ᱵᱟᱹᱱᱩᱜ ᱛᱟᱵᱚᱱᱟ ᱡᱮ ᱩᱱᱟᱹᱜ ᱜᱟᱱ ᱥᱴᱩᱰᱮᱱᱴᱥ ᱛᱟᱞᱟ ᱢᱚᱫᱽᱫᱷᱮ ᱨᱮᱦᱚᱸ ᱟᱭᱢᱟ ᱜᱟᱱ ᱥᱴᱩᱰᱮᱱᱴᱥ ᱠᱚ ᱛᱟᱦᱮᱱᱟ ᱡᱟᱦᱟᱸᱭ ᱫᱚ ᱵᱟᱝ ᱯᱟᱲᱦᱟᱣ ᱠᱟᱛᱮ ᱠᱚ ᱦᱮᱡ ᱠᱚᱜᱼᱟ ᱠᱚ, ᱡᱟᱦᱟᱸᱭ ᱫᱚ ᱱᱚᱝᱠᱟ ᱠᱚ ᱦᱤᱡᱩᱜ ᱟᱠᱚ ᱡᱮ ᱫᱟᱬᱟᱱ ᱠᱚ ᱦᱤᱡᱩᱜᱼᱟ, ᱜᱟᱛᱮ ᱜᱟᱛᱮ ᱠᱚ ᱦᱤᱡᱩᱜ ᱟᱠᱚ, ᱢᱤᱫ ᱠᱟᱛᱷᱟ ᱛᱮᱵᱚᱱ ᱞᱟᱹᱭ ᱫᱟᱲᱮᱭᱟᱜᱼᱟ ᱩᱱᱠᱩ ᱫᱚ ᱯᱷᱟᱡᱽᱞᱟᱢᱤ ᱞᱟᱹᱜᱤᱫ ᱠᱚ ᱦᱤᱡᱩᱜ ᱟᱠᱚ᱾ ᱛᱚ ᱚᱱᱟᱨᱮ ᱨᱮᱥᱤᱭᱳ ᱨᱮ ᱧᱮᱞ ᱟᱠᱟᱱᱟ ᱡᱟᱦᱟᱸ ᱞᱮᱠᱟ ᱯᱨᱟᱭ ᱞᱟᱜᱽᱵᱷᱟᱜᱽ 10%, ᱴᱳᱴᱟᱞ ᱨᱮ ᱡᱟᱦᱟᱸ ᱛᱤᱱᱟᱹᱜ ᱯᱚᱨᱤᱠᱠᱷᱟᱨᱛᱷᱤ ᱠᱚ ᱛᱟᱦᱮᱱᱟ ᱚᱱᱟ ᱨᱮᱭᱟᱝ ᱯᱨᱟᱭ 10% ᱞᱮᱠᱟᱱ ᱥᱴᱩᱰᱮᱱᱴᱥ ᱠᱚ ᱡᱟᱦᱟᱸ ᱛᱟᱦᱮᱱᱟᱠᱚ ᱡᱟᱦᱟᱸᱭ ᱫᱚ ᱩᱱᱠᱩ ᱯᱟᱲᱦᱟᱣ ᱠᱟᱛᱮ ᱠᱚ ᱦᱤᱡᱩᱜ ᱟᱠᱚ᱾ ᱛᱚ ᱱᱚᱣᱟ 10% ᱥᱴᱩᱰᱮᱱᱴᱥ ᱢᱚᱫᱽᱫᱷᱮ ᱨᱮ ᱟᱢᱟᱜ ᱞᱟᱹᱲᱦᱟᱹᱭ ᱫᱚ ᱠᱟᱱᱟ᱾ 100 ᱠᱷᱚᱱᱟᱜ 10% ᱢᱟᱱᱮ ᱛᱤᱱᱟᱹᱜ ᱪᱟᱞᱟᱣᱱᱟ ᱠᱟᱛᱷᱟ᱾ ᱛᱚ ᱱᱚᱣᱟ 10% ᱨᱮ ᱪᱮᱫ ᱞᱮᱠᱟ ᱠᱟᱛᱮ ᱮᱢ ᱢᱤᱫᱴᱮᱡ ᱡᱟᱭᱜᱟᱢ ᱦᱟᱢᱮᱴᱟ? ᱛᱚ ᱱᱚᱣᱟ ᱡᱟᱭᱜᱟ ᱦᱟᱢᱮᱴ ᱞᱟᱹᱜᱤᱫ ᱫᱚ ᱟᱢᱟᱜ ᱢᱤᱫᱴᱮᱡ ᱥᱴᱨᱟᱜᱮᱞ ᱫᱚᱨᱠᱟᱨ ᱠᱟᱱᱟ᱾ ᱟᱢ ᱡᱟᱦᱟᱸ ᱰᱟᱦᱟᱨ ᱛᱮᱢ ᱞᱟᱦᱟᱜ ᱞᱟᱹᱜᱤᱫᱚᱜ ᱮᱢ ᱢᱚᱱᱮ ᱟᱠᱟᱫᱟ, ᱚᱱᱟ ᱨᱮᱭᱟᱝ ᱯᱨᱚᱯᱟᱨ ᱱᱚᱞᱮᱡᱽ ᱜᱮᱫᱟᱨ ᱢᱮ᱾ ᱜᱮᱫᱟᱨ ᱠᱟᱛᱮ ᱟᱢ ᱚᱱᱟ ᱯᱟᱲᱦᱟᱣ ᱢᱮ, ᱫᱟᱲᱮᱭᱟᱜ ᱟᱢ, ᱵᱟᱢ ᱫᱟᱲᱮᱭᱟᱜᱼᱟ, ᱞᱟᱜᱟᱣ ᱛᱟᱦᱮᱱ ᱢᱮ᱾ ᱪᱤᱠᱟᱹᱛᱮ ᱵᱟᱢ ᱫᱟᱲᱮᱭᱟᱜ ᱠᱟᱱᱟ, ᱪᱮᱫ ᱪᱮᱫ ᱠᱚ ᱚᱱᱟ ᱨᱮᱭᱟᱝ ᱟᱢᱟᱜ ᱯᱷᱚᱞᱴ ᱢᱮᱱᱟᱜᱼᱟ, ᱚᱱᱟ ᱯᱷᱚᱞᱴ ᱠᱚ ᱟᱢ ᱛᱩᱫ ᱢᱮ, ᱚᱞ ᱢᱮ, ᱟᱨ ᱢᱮᱴᱮᱡ ᱢᱮᱴᱮᱡ ᱥᱮᱸᱫᱽᱨᱟ ᱨᱮᱭᱟᱝ ᱪᱮᱥᱴᱟᱭ ᱢᱮ᱾ ᱱᱤᱛᱚᱜ ᱫᱚ ᱥᱳᱥᱟᱞ ᱢᱤᱰᱤᱭᱟ ᱢᱮᱱᱟᱜᱼᱟ, ᱥᱳᱥᱟᱞ ᱮᱯᱥ ᱠᱚ ᱢᱮᱱᱟᱜᱼᱟ, ᱚᱱᱟ ᱮᱯ ᱠᱚ ᱛᱷᱨᱩ ᱫᱤᱭᱮ ᱦᱚᱸᱢ ᱯᱟᱸᱡᱟ ᱫᱟᱲᱮᱭᱟᱜ ᱟᱢ᱾ ᱥᱟᱶᱛᱮ ᱡᱩᱫᱤ ᱚᱱᱠᱟ ᱵᱟᱝ ᱦᱩᱭᱩᱜ ᱠᱷᱟᱱ, ᱟᱢ ᱡᱟᱦᱟᱸ ᱞᱮᱠᱟᱱ ᱢᱚᱱᱮᱭᱮᱫᱟᱢ, ᱟᱢ ᱥᱩᱨ ᱨᱮ ᱡᱟᱦᱟᱸᱭ ᱢᱮᱱᱟᱭᱟ, ᱡᱩᱫᱤ ᱩᱱᱤ ᱚᱱᱠᱟ ᱞᱮᱠᱟ ᱜᱮᱢ ᱢᱚᱱᱮᱭᱮ ᱠᱟᱱᱟ, ᱛᱚ ᱩᱱᱤ ᱥᱟᱝ ᱦᱚᱸ ᱰᱤᱥᱠᱟᱥᱚᱱ ᱠᱟᱛᱮ ᱚᱱᱟᱢ ᱡᱟᱦᱟᱸ ᱛᱮᱞᱟ ᱢᱮᱱᱟᱜ ᱛᱟᱢ, ᱠᱩᱠᱞᱤ ᱢᱮᱱᱟᱜ ᱛᱟᱢᱟ, ᱠᱩᱠᱞᱤ ᱨᱮᱭᱟᱝ ᱛᱮᱞᱟᱢ ᱯᱟᱸᱡᱟ ᱫᱟᱲᱮᱭᱟᱜ ᱟᱢ᱾ ᱥᱟᱶᱛᱮ ᱱᱚᱜᱼᱚ ᱱᱚᱝᱠᱟᱱᱟᱜ ᱡᱟᱦᱟᱸ ᱥᱮᱢᱤᱱᱟᱨ ᱠᱚ ᱦᱩᱭᱩᱜ ᱠᱟᱱᱟ, ᱥᱮ ᱥᱮᱢᱤᱱᱟᱨ ᱥᱟᱝ ᱡᱩᱠᱛᱚ ᱡᱟᱦᱟᱸᱭ ᱠᱚᱠᱚ ᱛᱟᱦᱮᱱ ᱠᱟᱱᱟ ᱠᱚ, ᱩᱱᱠᱩ ᱠᱚ ᱥᱟᱝ ᱡᱳᱜᱟᱡᱳᱜᱽ ᱠᱟᱛᱮ ᱪᱤᱠᱟᱹᱛᱮ ᱚᱱᱟ ᱵᱮᱴᱟᱨ ᱦᱩᱭ ᱫᱟᱲᱮᱭᱟᱜᱼᱟ, ᱟᱨᱚ ᱚᱱᱟ ᱠᱚᱨᱮᱱᱟᱜ ᱠᱩᱠᱞᱤ ᱨᱚᱯᱚᱲ ᱵᱚᱱ ᱨᱚᱯᱚᱲ ᱫᱟᱲᱮᱭᱟᱜᱼᱟ᱾ ᱛᱚᱵᱮ ᱱᱮᱦᱚᱨ ᱛᱟᱦᱮᱱ ᱠᱟᱱᱟ, ᱥᱴᱩᱰᱮᱱᱴᱥ ᱠᱚ ᱚᱡᱚᱛᱷᱟ ᱫᱚ ᱟᱞᱚᱵᱚᱱ ᱯᱷᱳᱱ ᱢᱟᱵᱚᱱ ᱩᱱᱠᱩ ᱥᱟᱯᱲᱟᱣᱤᱭᱟᱹ ᱠᱚ ᱴᱷᱮᱡ, ᱪᱮᱫᱟᱜ ᱥᱮ ᱟᱹᱰᱤ ᱠᱚᱥᱴᱚ ᱠᱟᱛᱮ ᱩᱱᱠᱩ ᱠᱚ ᱱᱚᱣᱟ ᱠᱚᱠᱚ ᱥᱟᱯᱲᱟᱣ ᱛᱟᱵᱚᱱᱟ ᱠᱚ᱾ ᱟᱡᱮ ᱵᱟᱡᱮ ᱨᱚᱲ ᱨᱮᱭᱟᱝ ᱥᱚᱢᱚᱭ ᱵᱟᱹᱱᱩᱜᱼᱟ, ᱡᱟᱦᱟᱸ ᱴᱚᱯᱤᱠ ᱠᱟᱱᱟ, ᱴᱚᱯᱤᱠ ᱨᱮ ᱨᱚᱲ ᱜᱮ ᱢᱚᱡᱟ, ᱛᱚ ᱚᱱᱟ ᱱᱮᱦᱚᱨ ᱛᱟᱦᱮᱱ ᱠᱟᱱᱟ᱾ ᱥᱟᱶᱛᱮ ᱟᱨ ᱠᱟᱹᱴᱤᱡ ᱪᱩᱞᱩᱝ ᱞᱟᱹᱭ ᱛᱮᱱᱟᱜ, ᱞᱟᱹᱭ ᱥᱟᱱᱟ ᱠᱟᱱᱟ ᱡᱮ ᱟᱵᱚᱨᱮᱱ ᱯᱮᱨᱮᱱᱴᱥ, ᱢᱟᱱᱮ ᱡᱟᱦᱟᱸ ᱫᱚᱵᱚᱱ ᱢᱮᱛᱟᱜ ᱠᱟᱱᱟ ᱜᱟᱨᱡᱮᱱᱥ, ᱡᱟᱦᱟᱸ ᱫᱚᱵᱚᱱ ᱢᱮᱛᱟᱜ ᱠᱟᱱᱟ ᱡᱟᱦᱟᱸᱭ ᱜᱮ ᱜᱟᱨᱡᱮᱱᱥ ᱮ ᱦᱩᱭ ᱫᱟᱲᱮᱭᱟᱜᱼᱟ, ᱩᱱᱠᱩ ᱜᱟᱨᱡᱮᱱ ᱠᱚᱣᱟᱜ ᱢᱤᱫᱴᱮᱡ ᱟᱹᱰᱤ ᱢᱟᱨᱟᱝ ᱚᱱᱤᱦᱟ ᱚᱱᱤᱪᱪᱷᱟ ᱜᱤᱫᱽᱨᱟᱹ ᱛᱟᱭᱚᱢ ᱨᱮ ᱢᱮᱱᱟᱜ ᱛᱟᱠᱚᱣᱟ᱾ ᱯᱟᱲᱦᱟᱣ ᱦᱚᱪᱚᱭᱮᱫ ᱠᱚᱣᱟ ᱠᱚ, ᱢᱮᱱᱠᱷᱟᱱ ᱞᱟᱥᱴ ᱢᱳᱢᱮᱱᱴ, ᱡᱟᱦᱟᱸ ᱫᱚᱠᱚ ᱢᱮᱛᱟᱜ ᱠᱟᱱᱟ ᱞᱟᱥᱴ ᱢᱳᱢᱮᱱᱴ ᱨᱮ ᱩᱱᱠᱩ ᱴᱷᱤᱠ ᱢᱚᱛᱚ ᱜᱚᱲᱚ ᱵᱟᱝ ᱠᱚ ᱮᱢᱟ ᱠᱚ ᱠᱟᱱᱟ᱾ ᱱᱚᱣᱟ ᱨᱮᱭᱟᱜ ᱦᱚᱸ ᱠᱤᱪᱷᱩ ᱥᱮᱢᱤᱱᱟᱨ ᱨᱮᱭᱟᱜ ᱞᱟᱹᱠᱛᱤ ᱠᱟᱱᱟ᱾ ᱦᱤᱡᱩᱜ ᱠᱟᱱ ᱫᱤᱱ ᱨᱮ ᱟᱵᱚ ᱟᱥᱟᱭᱟᱵᱚᱱ ᱱᱚᱝᱠᱟ ᱡᱮ ᱟᱹᱫᱤᱵᱟᱹᱥᱤ ᱥᱴᱩᱰᱮᱱᱴᱥ ᱭᱩᱛᱷ ᱯᱷᱳᱨᱟᱢ ᱟᱨ ᱥᱮᱢᱞᱮᱫ ᱯᱟᱦᱴᱟ ᱥᱮᱫ ᱠᱷᱚᱱ ᱱᱚᱝᱠᱟᱱᱟᱜ ᱢᱤᱫᱴᱮᱡ ᱞᱟᱠᱪᱟᱨ ᱟᱠᱷᱲᱟ ᱦᱩᱭᱩᱜᱼᱟ᱾ ᱛᱚ ᱟᱭᱢᱟ ᱫᱤᱥᱟᱹ ᱦᱩᱫᱤᱥ ᱨᱮᱭᱟᱜ ᱠᱟᱛᱷᱟ ᱤᱧᱤᱧ ᱞᱟᱹᱭ ᱠᱮᱫ ᱛᱟᱵᱚᱱᱟ᱾ ᱥᱟᱹᱨᱤᱜᱮ ᱛᱤᱦᱤᱧ ᱱᱚᱰᱮ ᱱᱚᱝᱠᱟᱱᱟᱜ ᱠᱟᱛᱷᱟ ᱠᱚ ᱟᱭᱢᱟ ᱟᱞᱳᱪᱚᱱᱟ ᱦᱩᱭ ᱠᱟᱱᱟ᱾ ᱛᱚ ᱛᱤᱦᱤᱧ ᱱᱤᱛᱚᱜ ᱫᱚᱵᱚ ᱚᱱᱟ ᱠᱚ ᱠᱟᱛᱷᱟ ᱨᱮᱭᱟᱝ ᱠᱟᱹᱴᱤᱡ ᱥᱟᱨ ᱠᱟᱛᱷᱟ ᱵᱚᱱ ᱟᱸᱡᱚᱢᱟᱵᱚᱱ, ᱦᱮᱸ᱾ ᱟᱨ ᱞᱟᱹᱭ ᱩᱪᱷᱟᱹᱱ ᱠᱟᱛᱷᱟ ᱠᱟᱱᱟ, ᱱᱩᱠᱩ ᱡᱟᱦᱟᱸᱭ ᱵᱚᱠᱛᱟ ᱠᱚᱠᱚ ᱛᱟᱦᱮᱸ ᱠᱟᱱᱟ ᱠᱚ ᱥᱮ ᱠᱟᱛᱷᱟ ᱦᱟᱹᱴᱤᱧᱤᱭᱟᱹ ᱠᱚᱠᱚ ᱛᱟᱦᱮᱸ ᱠᱟᱱᱟ ᱠᱚ, ᱩᱱᱠᱩ ᱠᱟᱛᱷᱟ ᱦᱟᱹᱴᱤᱧᱤᱭᱟᱹ ᱠᱚᱣᱟᱜ ᱥᱟᱱᱟᱢ ᱠᱟᱛᱷᱟ ᱜᱮ ᱟᱵᱚ ᱵᱚᱱ ᱱᱚᱣᱟ ᱵᱷᱤᱰᱤᱭᱳ ᱛᱟᱞᱟ ᱛᱮᱵᱚᱱ ᱟᱹᱜᱩᱭᱟᱵᱚᱱ ᱯᱚᱨ ᱯᱚᱨ ᱛᱮ᱾ ᱢᱮᱱᱠᱷᱟᱱ ᱟᱞᱚᱵᱚᱱ ᱟᱹᱲᱤᱥᱚᱜ ᱢᱟᱵᱚᱱ ᱡᱮ ᱱᱚᱣᱟ ᱠᱚ ᱠᱟᱛᱷᱟ ᱥᱩᱫᱷᱩ ᱠᱟᱛᱷᱟ ᱠᱟᱱᱟ, ᱟᱹᱰᱤ ᱫᱟᱢᱟᱱ ᱠᱟᱛᱷᱟ ᱠᱟᱱᱟ, ᱞᱩᱛᱩᱨ ᱨᱮᱵᱚᱱ ᱟᱸᱡᱚᱢᱟᱵᱚᱱ᱾ ᱟᱨ ᱡᱟᱦᱟᱸᱭ ᱠᱚᱫᱚ ᱱᱤᱛᱚᱜ ᱦᱚᱸ ᱵᱟᱵᱚᱱ ᱱᱚᱣᱟ ᱪᱮᱱᱮᱞ ᱥᱟᱶ ᱡᱩᱠᱛᱚ ᱟᱠᱟᱱᱟ ᱵᱚᱱ, ᱥᱟᱵᱥᱠᱨᱟᱭᱤᱵ ᱠᱟᱛᱮᱫ, ᱩᱱᱠᱩ ᱦᱚᱸᱵᱚᱱ ᱡᱩᱠᱛᱚᱜ ᱢᱟᱵᱚᱱ᱾ ᱡᱩᱠᱛᱚ ᱠᱟᱛᱮᱫ ᱵᱚᱱ ᱛᱟᱦᱮᱸ ᱞᱮᱱ ᱠᱷᱟᱡ ᱫᱚ ᱴᱟᱭᱤᱢ ᱴᱩ ᱴᱟᱭᱤᱢ ᱡᱟᱦᱟᱸ ᱛᱤᱱᱟᱹᱜ ᱵᱷᱟᱹᱜᱤ ᱠᱷᱚᱱᱟᱜ ᱵᱷᱟᱹᱜᱤ ᱫᱤᱥᱟᱹ ᱦᱩᱫᱤᱥ ᱨᱮᱭᱟᱜ ᱠᱟᱛᱷᱟ, ᱚᱱᱟ ᱠᱟᱛᱷᱟ ᱠᱚᱵᱚᱱ ᱦᱟᱹᱴᱤᱧ ᱡᱚᱱᱟᱜ ᱟᱵᱚᱱ᱾ ᱟᱨ ᱥᱟᱶᱛᱮ ᱱᱤᱛᱚᱜ ᱫᱚᱵᱚᱱ ᱧᱮᱞᱟᱵᱚᱱ ᱡᱮ ᱛᱤᱦᱤᱧᱟᱜ ᱱᱚᱣᱟ ᱡᱟ ᱥᱮᱢᱤᱱᱟᱨ ᱛᱟᱦᱮᱸ ᱠᱟᱱᱟ, ᱥᱮᱢᱤᱱᱟᱨ ᱪᱮᱫ ᱞᱮᱠᱟ ᱛᱟᱦᱮᱸ ᱠᱟᱱᱟ, ᱥᱮᱢᱤᱱᱟᱨ ᱨᱮ ᱪᱮᱫ ᱠᱚᱠᱚ ᱞᱟᱹᱭ ᱦᱚᱪᱚᱭᱮᱫᱟ ᱠᱚ, ᱟᱨ ᱱᱚᱣᱟ ᱟᱹᱫᱤᱵᱟᱹᱥᱤ ᱥᱴᱩᱰᱮᱱᱴᱥ ᱭᱩᱛᱷ ᱯᱷᱳᱨᱟᱢ ᱟᱨ ᱥᱮᱢᱞᱮᱫ ᱯᱟᱦᱴᱟ ᱥᱮᱫ ᱠᱷᱚᱱᱟᱜ ᱪᱮᱫ ᱞᱟᱹᱭ ᱦᱚᱪᱚ ᱦᱩᱭᱩᱜ ᱠᱟᱱᱟ ᱜᱟᱯᱟ ᱫᱤᱱ ᱞᱟᱹᱜᱤᱫ, ᱟᱨ ᱟᱯᱮ ᱯᱟᱹᱴᱷᱩᱣᱟᱹ ᱠᱚᱣᱟᱜ ᱜᱚᱲᱚ ᱥᱚᱯᱚᱦᱚᱫ ᱥᱚᱵ ᱥᱚᱢᱚᱭ ᱛᱟᱦᱮᱱ ᱢᱟ, ᱥᱟᱶᱛᱮ ᱥᱟᱱᱟᱢ ᱠᱚᱣᱟᱜ ᱜᱮ, ᱜᱟᱨᱡᱮᱱᱥ ᱠᱚᱣᱟᱜ ᱦᱚᱸ ᱜᱚᱲᱚ ᱥᱚᱯᱚᱦᱚᱫ ᱛᱟᱦᱮᱱ ᱢᱟ᱾ ᱢᱟ ᱛᱚᱵᱮ ᱱᱤᱛᱚᱜ ᱫᱚ ᱞᱟᱦᱟ ᱥᱮᱫ ᱵᱚᱱ ᱧᱮᱞᱟᱵᱚᱱ, ᱟᱨ ᱧᱮᱞ ᱠᱟᱛᱮᱫ ᱟᱯᱮ ᱠᱚᱜᱮ ᱠᱩᱠᱞᱤ ᱛᱟᱵᱚᱱ ᱯᱮ, ᱵᱤᱪᱟᱹᱨ ᱛᱟᱵᱚᱱ ᱯᱮ, ᱟᱨ ᱟᱯᱮᱭᱟᱜ ᱰᱟᱦᱟᱨ ᱱᱟᱭᱛᱮ ᱱᱟᱯᱟᱭ ᱛᱮ ᱞᱟᱦᱟ ᱥᱮᱫ ᱪᱟᱞᱟᱜ ᱢᱟ, ᱚᱱᱟ ᱨᱮᱭᱟᱝ ᱛᱷᱩᱢ ᱫᱟᱲᱮ ᱛᱟᱦᱮᱸᱭᱮᱱᱟ᱾ ᱧᱩᱛᱩᱢ ᱫᱚ ᱦᱩᱭᱩᱜ ᱠᱟᱱᱟ ᱯᱩᱥᱯᱟ ᱢᱩᱨᱢᱩ᱾ ᱪᱮᱫ ᱠᱞᱟᱥ ᱨᱮᱵᱮᱱ ᱯᱟᱲᱦᱟᱜᱼᱟ? ᱤᱧ HS ᱯᱟᱥ ᱱᱤᱛᱚᱜ᱾ ᱤᱧ ᱢᱟᱫᱽᱫᱷᱚᱢᱤᱠ ᱯᱟᱥ᱾ ᱦᱮᱸ, ᱴᱷᱤᱠ ᱜᱮ, ᱢᱚᱡᱽ ᱜᱮ ᱦᱩᱭ ᱠᱟᱱᱟ᱾ ᱤᱱᱴᱨᱳᱰᱟᱠᱥᱚᱱ ᱥᱟᱯᱳᱨᱴ ᱵᱷᱟᱞᱮ ᱠᱚ ᱮᱢ ᱠᱟᱱᱟ, ᱟᱨ ᱵᱷᱟᱞᱮ ᱜᱮ, ᱴᱷᱤᱠ ᱜᱮ ᱵᱩᱡᱽ ᱮᱱᱟ᱾ ᱦᱮᱸ, ᱡᱟ ᱢᱳᱴᱤᱵᱷᱮᱥᱚᱱ ᱥᱯᱤᱪ ᱠᱚ ᱮᱢ ᱮᱱᱟ, ᱴᱷᱤᱠ ᱜᱮ ᱵᱩᱡᱽ ᱮᱱᱟ᱾ ᱟᱨ ᱯᱚᱨᱚᱵᱚᱨᱛᱤ ᱠᱟᱞ ᱪᱮᱫ ᱞᱮ ᱪᱤᱠᱟᱹᱭᱟ, ᱚᱱᱟ ᱱᱤᱛᱚᱜ ᱡᱟᱦᱟᱸ ᱠᱩᱞᱤ ᱠᱚᱣᱟᱞᱮ, ᱡᱟᱦᱟᱸ ᱚᱱᱟ ᱠᱚᱥᱪᱮᱱ ᱠᱚ ᱢᱮᱱᱟᱜ ᱛᱟᱞᱮᱭᱟ, ᱚᱱᱟ ᱡᱟᱱᱟᱣ ᱨᱮᱱᱟᱜ ᱜᱮ ᱢᱮᱱᱟᱜ ᱛᱟᱞᱮᱭᱟ᱾ ᱠᱮᱨᱤᱭᱟᱨ ᱪᱮᱫ ᱠᱚ ᱠᱚᱨᱟᱣ ᱞᱮᱠᱷᱟᱱ ᱵᱷᱟᱞᱮ ᱦᱩᱭᱩᱜᱼᱟ, ᱡᱮᱦᱮᱛᱩ ᱚᱱᱟ ᱱᱤᱭᱮ ᱜᱮᱛᱚ ᱟᱞᱮ ᱢᱮᱱ, ᱢᱟᱱᱮ, ᱦᱮᱡ ᱠᱟᱱᱟᱞᱮ, ᱪᱮᱫ ᱠᱚᱨᱟᱣ ᱞᱮᱠᱷᱟᱱ ᱪᱮᱫ ᱵᱷᱟᱞᱮ ᱦᱩᱭᱩᱜᱼᱟ, ᱪᱮᱫ ᱠᱚᱨᱟᱣ ᱞᱮᱠᱷᱟᱱ ᱵᱟᱝ ᱵᱷᱟᱞᱮ ᱦᱩᱭᱩᱜᱼᱟ, ᱛᱚ ᱚᱱᱟ ᱜᱮ ᱵᱮᱥ᱾ ᱧᱩᱛᱩᱢ ᱫᱚ ᱯᱨᱚᱥᱟᱱᱛᱚ ᱢᱩᱨᱢᱩ ᱛᱤᱧ, ᱟᱨ ᱟᱹᱛᱩ ᱧᱩᱛᱩᱢ ᱫᱚ, ᱤᱧ ᱫᱚ ᱡᱟᱢᱩᱲᱤ ᱮᱞᱟᱠᱟ ᱠᱷᱚᱱᱟᱜ, ᱟᱨ ᱟᱹᱛᱩ ᱧᱩᱛᱩᱢ ᱫᱚ ᱦᱩᱭᱩᱜ ᱠᱟᱱᱟ ᱞᱟᱪᱩᱫᱷᱟᱲ᱾ ᱤᱧ HS ᱮᱢ ᱠᱟᱛᱮ ᱱᱤᱭᱟᱹ ᱯᱚᱞᱤᱴᱮᱠᱱᱤᱠ ᱤᱭᱟᱹ ᱨᱮ, ITI college ᱨᱮᱧ ᱯᱟᱲᱦᱟᱜ ᱠᱟᱹᱱᱟᱹᱧ, ᱚᱞ ᱰᱤᱯᱟᱨᱴᱢᱮᱱᱴ ᱠᱷᱚᱱ᱾ ᱟᱹᱰᱤ ᱢᱚᱡᱽ᱾ ᱛᱚ ᱯᱷᱟᱥᱴ ᱥᱮᱥᱚᱱ ᱡᱟᱦᱟᱸ ᱛᱤᱦᱤᱧᱟᱜ ᱥᱮᱥᱚᱱ ᱛᱟᱦᱮᱸ ᱠᱟᱱᱟ, ᱚᱱᱟ ᱯᱷᱟᱥᱴ ᱥᱮᱥᱚᱱ ᱪᱮᱫ ᱞᱮᱠᱟᱢ ᱵᱩᱡᱽ ᱠᱮᱫᱟ? ᱟᱹᱰᱤ ᱱᱟᱯᱟᱭ ᱵᱩᱡᱽ ᱠᱟᱱᱟ᱾ ᱟᱨ ᱚᱱᱟ ᱥᱟᱶ ᱥᱟᱶᱛᱮ ᱟᱞᱮ ᱦᱚᱸ ᱠᱤᱪᱷᱩ ᱮᱰᱩᱠᱮᱥᱚᱱ ᱨᱮ ᱢᱳᱴᱤᱵᱷᱮᱥᱚᱱ ᱡᱤᱱᱤᱥ, ᱢᱟᱱᱮ ᱟᱨᱠᱤ ᱵᱟᱲᱟᱭ ᱨᱮᱱᱟᱜ ᱡᱤᱱᱤᱥ ᱞᱮ ᱧᱟᱢ ᱫᱟᱲᱮ ᱠᱟᱫᱟ᱾ ᱟᱨ ᱚᱱᱟᱛᱮ ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱟᱨ ᱱᱚᱝᱠᱟᱱ ᱡᱤᱱᱤᱥ ᱟᱨᱚ ᱧᱟᱢ ᱞᱟᱹᱜᱤᱫ ᱟᱞᱮ ᱟᱨᱚ ᱞᱮ ᱪᱮᱥᱴᱟᱭᱟ, ᱡᱮ ᱟᱨᱚ ᱫᱟᱣ ᱞᱮ ᱦᱟᱛᱟᱣ ᱫᱟᱲᱮᱭᱟᱜ, ᱚᱱᱟᱧ ᱪᱟᱹᱭ ᱠᱟᱱᱟ᱾ ᱛᱟᱦᱞᱮ ᱟᱨ ᱵᱟᱹᱠᱤ ᱠᱚ ᱟᱢ ᱥᱟᱶᱛᱮ ᱡᱟᱦᱟᱸᱭ ᱜᱟᱛᱮ ᱠᱚᱠᱚ ᱦᱮᱡ ᱠᱟᱱᱟ, ᱩᱱᱠᱩ ᱠᱚᱣᱟᱜ ᱠᱚᱱᱯᱷᱤᱰᱮᱱᱥ ᱠᱚ ᱪᱮᱫ ᱞᱮᱠᱟᱢ ᱧᱮᱞ ᱮᱫᱟ? ᱩᱱᱠᱩ ᱠᱚ ᱢᱚᱱᱮ ᱨᱮᱫᱚ ᱵᱟᱹᱧ ᱢᱮᱱ ᱫᱟᱲᱮᱭᱟᱜ ᱠᱟᱱᱟ, ᱠᱤᱱᱛᱩ ᱥᱟᱱᱟᱢ ᱜᱮ ᱟᱹᱰᱤ ᱱᱟᱯᱟᱭ ᱜᱮᱭᱟ ᱠᱚ, ᱟᱨ ᱩᱱᱠᱩ ᱦᱚᱸ ᱚᱞᱚᱜ ᱯᱟᱲᱦᱟᱜ ᱫᱤᱠ ᱫᱤᱭᱮ ᱠᱚ ᱢᱚᱴᱟᱢᱩᱴᱤ ᱥᱟᱱᱟᱢ ᱠᱚ ᱴᱷᱤᱠ ᱜᱮᱭᱟ ᱠᱚ᱾ ᱱᱮᱠᱥᱴ ᱥᱮᱥᱚᱱ ᱡᱟᱦᱟᱸ ᱢᱮᱱᱟᱜᱼᱟ, ᱚᱱᱟᱨᱮ ᱪᱮᱫ ᱞᱮᱠᱟ ᱟᱥᱟ ᱢᱮᱱᱟᱜᱼᱟ ᱡᱮ ᱡᱟᱦᱟᱸᱭ ᱛᱤᱦᱤᱧ ᱨᱮᱱ ᱵᱚᱠᱛᱟ ᱠᱟᱱᱟ ᱠᱚ, ᱥᱮ ᱡᱟᱦᱟᱸᱭ ᱠᱚ ᱦᱮᱡ ᱟᱠᱟᱱᱟ ᱠᱚ ᱩᱭᱦᱟᱹᱨ ᱫᱤᱥᱟᱹ ᱞᱟᱹᱭ ᱞᱟᱹᱜᱤᱫ, ᱩᱱᱠᱩ ᱠᱚ ᱴᱷᱮᱱ ᱛᱤᱱᱟᱹᱜ ᱜᱟᱱ ᱟᱥᱟ ᱢᱮᱱᱟᱜᱼᱟ ᱟᱨᱚ ᱟᱯᱮ ᱵᱷᱚᱵᱤᱥᱥᱚᱛ ᱨᱮᱭᱟᱜ ᱚᱱᱟ ᱫᱤᱥᱟᱹ ᱦᱚᱨ ᱯᱮ ᱯᱟᱸᱡᱟ ᱧᱟᱢ ᱫᱟᱲᱮᱭᱟᱜᱼᱟ ᱢᱮᱱᱛᱮ? ᱮᱠᱪᱩᱭᱮᱞᱤ ᱩᱱᱠᱩ ᱠᱚᱣᱟᱜ ᱠᱟᱛᱷᱟ ᱫᱚ ᱱᱤᱭᱟᱹ ᱦᱩᱭᱩᱜ ᱠᱟᱱᱟ ᱡᱮ ᱟᱞᱮ ᱠᱚ ᱱᱤᱛᱚᱜ ᱡᱮᱢᱚᱱ ᱱᱚᱜᱼᱚᱭ ᱯᱟᱲᱦᱟᱣ ᱠᱟᱛᱮ ᱡᱮᱢᱚᱱ ᱠᱟᱹᱢᱤ ᱪᱟᱹᱠᱨᱤ ᱵᱟᱞᱮ ᱧᱟᱢ ᱫᱟᱲᱮ ᱠᱟᱫᱟ ᱟᱨ ᱵᱷᱟᱞᱮ ᱡᱟᱭᱜᱟ ᱵᱟᱞᱮ ᱯᱳᱸᱪᱷᱟᱣ ᱫᱟᱲᱮ ᱠᱟᱫᱟ, ᱛᱮ ᱩᱱᱠᱩ ᱟᱞᱮᱭᱟᱜ ᱡᱮ ᱩᱫᱩᱜ ᱞᱮ ᱠᱟᱱᱟ ᱠᱚ ᱱᱚᱣᱟ ᱰᱟᱦᱟᱨ ᱛᱮ ᱟᱯᱮ ᱛᱟᱲᱟᱢ ᱯᱮ, ᱮᱱᱠᱷᱟᱱ ᱟᱯᱮᱭᱟᱜ ᱵᱷᱚᱵᱤᱥᱥᱚᱛ ᱨᱮ ᱮᱱᱠᱷᱟᱱ ᱥᱩᱠ ᱛᱮ ᱨᱟᱹᱥᱠᱟᱹ ᱛᱮ ᱢᱟᱱᱮ ᱱᱟᱯᱟᱭ ᱛᱮᱯᱮ ᱠᱟᱹᱢᱤ ᱪᱟᱹᱠᱨᱤ ᱠᱟᱛᱮ ᱯᱮ ᱟᱯᱮ ᱯᱷᱮᱢᱤᱞᱤ ᱥᱮ ᱵᱟᱝ ᱯᱚᱨᱤᱵᱟᱨ ᱥᱮ ᱡᱮ ᱱᱟᱯᱟᱭ ᱛᱮᱯᱮ ᱛᱟᱦᱮᱸ ᱫᱟᱲᱮᱭᱟᱜᱼᱟ ᱯᱮ, ᱤᱱᱟᱹ ᱜᱮ ᱢᱮᱱ ᱫᱟᱲᱮᱭᱟᱜᱼᱟ᱾ ᱟᱹᱰᱤ ᱱᱟᱯᱟᱭ᱾ ᱛᱤᱦᱤᱧ ᱱᱚᱰᱮ ᱵᱷᱟᱨᱚᱛᱤ ᱵᱷᱚᱵᱚᱱ ᱨᱮ ᱫᱚᱥᱟᱨ ᱥᱮᱨᱢᱟ ᱮᱰᱩᱠᱮᱥᱚᱱ ᱮᱱᱰ ᱠᱮᱨᱤᱭᱟᱨ ᱱᱤᱭᱮ ᱢᱤᱫᱴᱮᱱ ᱥᱮᱢᱤᱱᱟᱨ ᱫᱚᱦᱚ ᱦᱩᱭ ᱞᱮᱱᱟ ᱟᱹᱫᱤᱵᱟᱹᱥᱤ ᱥᱴᱩᱰᱮᱱᱴ ᱭᱩᱛᱷ ᱯᱷᱳᱨᱟᱢ ᱟᱨ ᱞᱟᱠᱪᱟᱨ ᱥᱮᱢᱞᱮᱫ ᱯᱟᱦᱴᱟ ᱠᱷᱚᱱ᱾ ᱱᱚᱣᱟ ᱫᱤᱨᱜᱷᱚ 8-10 ᱫᱤᱱ ᱫᱷᱚᱨᱮ ᱯᱨᱤᱯᱟᱨᱮᱥᱚᱱ ᱪᱟᱞᱟᱜ ᱠᱟᱱ ᱛᱟᱦᱮᱸ ᱠᱟᱱᱟ᱾ ᱛᱚ ᱧᱮᱞᱚᱜ ᱠᱟᱱᱟ ᱮᱛᱚ ᱵᱷᱟᱞᱮ ᱨᱮᱥᱯᱚᱱᱥ, ᱯᱨᱟᱭ 550 ᱞᱮᱠᱟ ᱱᱚᱰᱮ ᱯᱟᱨᱴᱤᱥᱤᱯᱮᱱᱴ ᱠᱚ ᱦᱮᱡ ᱟᱠᱟᱱᱟ, ᱜᱟᱨᱡᱮᱱ ᱠᱤᱪᱷᱩ ᱠᱚ ᱦᱮᱡ ᱟᱠᱟᱱᱟ, ᱱᱚᱛᱮ ᱯᱟᱱᱟᱜᱚᱲ, ᱱᱚᱛᱮ ᱵᱟᱸᱠᱩᱲᱟ, ᱯᱩᱨᱩᱞᱤᱭᱟᱹ, ᱵᱤᱵᱷᱤᱱᱱᱚ ᱰᱤᱥᱴᱨᱤᱠᱴ ᱠᱷᱚᱱ ᱠᱚ ᱦᱮᱡ ᱟᱠᱟᱱᱟ᱾ ᱟᱫᱚ ᱟᱹᱰᱤ ᱵᱷᱟᱞᱮ ᱨᱮᱥᱯᱚᱱᱥ᱾ ᱟᱞᱮᱭᱟᱜ ᱩᱫᱽᱫᱮᱥᱥᱚ ᱡᱟᱦᱟᱸ ᱛᱟᱦᱮᱸ ᱞᱮᱱᱟ ᱡᱮ ᱱᱚᱝᱠᱟᱱᱟᱜ ᱥᱮᱢᱤᱱᱟᱨ ᱞᱟᱦᱟ ᱛᱮᱦᱚᱸᱞᱮ ᱠᱚᱨᱟᱣ ᱠᱟᱫᱟ 2015 ᱨᱮ, ᱱᱚᱣᱟ ᱫᱚ ᱥᱮᱠᱮᱱᱰ ᱵᱟᱨ ᱠᱟᱱᱟ᱾ ᱡᱮ ᱱᱚᱣᱟ ᱟᱛᱮ ᱡᱟᱦᱟᱸ ᱛᱤᱱᱟᱹᱜ ᱮᱣᱟᱨᱱᱮᱥ ᱦᱮᱡ ᱦᱚᱪᱚ ᱛᱟᱠᱚ, ᱡᱚᱛᱚ ᱜᱟᱨᱡᱮᱱ ᱵᱟᱠᱚ ᱥᱚᱢᱟᱱᱟ, ᱡᱚᱛᱚ ᱥᱴᱩᱰᱮᱱᱴ ᱦᱚᱸ ᱵᱟᱠᱚ ᱥᱚᱢᱟᱱᱟ, ᱡᱩᱫᱤ ᱱᱚᱰᱮ ᱠᱷᱚᱱ ᱠᱟᱡᱽ ᱨᱮ ᱞᱟᱜᱟᱜ ᱛᱟᱠᱚ, ᱱᱚᱣᱟ ᱩᱫᱽᱫᱮᱥᱥᱚ ᱛᱮᱜᱮ ᱱᱚᱣᱟ ᱫᱚ, ᱱᱚᱣᱟ ᱥᱮᱢᱤᱱᱟᱨ ᱞᱮ ᱫᱚᱦᱚᱭᱮᱫᱼᱟ᱾ ᱟᱨ ᱛᱮᱦᱮᱧ ᱡᱟᱦᱟᱸ ᱟᱞᱳᱪᱚᱱᱟ ᱦᱩᱭᱱᱟ, ᱵᱷᱟᱞᱮ ᱵᱷᱟᱞᱮ ᱯᱷᱮᱠᱟᱞᱴᱤ ᱠᱚ ᱦᱮᱡ ᱞᱮᱱᱟ, IIT Kharagpur ᱨᱮᱱ ᱦᱮᱡ ᱞᱮᱱᱟ, ᱟᱨ ᱛᱟᱨᱯᱚᱨᱮ ᱨᱮᱞ ᱨᱮᱱ, ᱤᱥᱴᱟᱨᱱ ᱨᱮᱞᱣᱮ ᱨᱮᱱ ᱦᱮᱡ ᱞᱮᱱᱟ, ᱠᱚᱴᱮ ᱯᱨᱚᱯᱷᱮᱥᱚᱨ ᱠᱚ ᱦᱮᱡ ᱞᱮᱱᱟ, ᱠᱷᱩᱵ ᱵᱷᱟᱞᱮ ᱠᱚ ᱟᱞᱳᱪᱚᱱᱟ ᱟᱠᱟᱫᱟ᱾ ᱩᱱᱠᱩ, ᱟᱞᱮ ᱫᱚ ᱮᱨᱮᱧᱡᱟᱨ ᱠᱟᱱᱟᱞᱮ, ᱟᱫᱚ ᱩᱱᱠᱩ ᱠᱚ ᱨᱚᱲ ᱠᱟᱫᱟ ᱡᱟᱛᱮ ᱵᱷᱟᱞᱮᱜ ᱛᱟᱠᱚ, ᱠᱩᱞᱤ ᱵᱟᱲᱟ ᱠᱮᱫ ᱠᱚᱣᱟᱞᱮ, ᱵᱷᱟᱞᱮ ᱠᱟᱡᱽ ᱨᱮ ᱞᱟᱜᱟᱜ ᱛᱟᱠᱚ᱾ ᱡᱟᱭᱦᱳᱠ, ᱵᱷᱚᱵᱤᱥᱥᱚᱛ ᱨᱮ ᱟᱨᱚ ᱱᱚᱝᱠᱟ ᱪᱮᱥᱴᱟ ᱛᱟᱦᱮᱱᱟ᱾ ᱟᱨ ᱱᱚᱝᱠᱟ ᱢᱟ ᱠᱳᱪᱤᱝ ᱢᱤᱫᱴᱮᱡ ᱞᱮ ᱪᱟᱞᱟᱣᱮᱫ ᱜᱮ, ᱠᱚᱢᱯᱤᱴᱤᱴᱤᱵᱷ ᱮᱠᱡᱟᱢ ᱨᱮᱱᱟᱜ ᱠᱳᱪᱤᱝ, ᱡᱟᱦᱟᱸ ᱫᱚ ᱦᱟᱲᱟᱢᱰᱤ ᱨᱮ ᱪᱟᱞᱟᱜᱼᱟ᱾ ᱟᱨ ᱪᱤᱠᱤ ᱞᱟᱹᱭ ᱛᱮᱦᱚᱸ ᱵᱟᱨᱭᱟ ᱥᱮᱱᱴᱟᱨ ᱠᱚ ᱪᱟᱹᱞᱩᱭᱮᱫᱟ, ᱢᱤᱫᱴᱟᱝ ᱜᱩᱲᱜᱩᱨᱟ, ᱢᱤᱫᱴᱟᱝ ᱦᱟᱲᱟᱢᱰᱤ ᱨᱮ᱾ ᱱᱚᱝᱠᱟ ᱠᱟᱹᱢᱤ ᱦᱚᱨᱟ ᱨᱮᱜᱮ ᱢᱮᱱᱟᱜ ᱞᱮᱭᱟ᱾ ᱪᱮᱥᱴᱟ ᱤᱫᱤᱭᱟᱞᱮ ᱡᱟᱦᱟᱸ ᱛᱤᱱᱟᱹᱜ ᱟᱵᱚᱨᱮᱱ ᱦᱚᱲᱟᱜ ᱠᱟᱡᱽ ᱨᱮ ᱞᱟᱜᱟᱜᱼᱟ, ᱱᱮᱜᱼᱮ ᱱᱤᱭᱟᱹ ᱜᱮ ᱪᱮᱥᱴᱟ᱾ ᱤᱧ ᱫᱚ ᱦᱤᱨᱟᱞᱟᱞ ᱥᱚᱨᱮᱱ᱾ ᱟᱥᱟᱭᱮᱫᱟᱞᱮ ᱛᱮᱦᱮᱧ ᱡᱟᱦᱟᱸ ᱯᱨᱳᱜᱨᱟᱢ ᱦᱩᱭᱱᱟ, ᱫᱟᱨᱟᱭ ᱠᱟᱱ ᱫᱤᱱ ᱨᱮ ᱱᱚᱣᱟ ᱠᱷᱚᱱ ᱟᱨᱚ ᱵᱟᱹᱲᱛᱤ, ᱟᱨᱚ ᱢᱟᱨᱟᱝ ᱯᱨᱳᱜᱨᱟᱢ ᱞᱮ ᱠᱚᱨᱟᱣᱟ᱾ ᱚᱱᱟᱨᱮ ᱟᱨᱚ ᱡᱟᱹᱥᱛᱤ ᱠᱮ ᱡᱟᱹᱥᱛᱤ ᱟᱵᱚᱨᱮᱱ ᱚᱞᱚᱜ ᱯᱟᱲᱦᱟᱜ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱦᱤᱡᱩᱜᱼᱟ, ᱥᱟᱶᱛᱮ ᱜᱟᱨᱡᱮᱱ ᱠᱚᱦᱚᱸ ᱠᱚ ᱦᱤᱡᱩᱜᱼᱟ᱾ ᱛᱟ ᱱᱚᱝᱠᱟ ᱡᱟᱦᱟᱸ ᱛᱤᱱᱟᱹᱜ ᱚᱞᱚᱜ ᱯᱟᱲᱦᱟᱜ ᱨᱮᱱᱟᱜ ᱵᱟᱛᱟᱵᱚᱨᱚᱱ ᱛᱳᱭᱨᱤ ᱤᱫᱤᱜᱼᱟ, ᱩᱱᱟᱹᱜ ᱟᱵᱚᱣᱟᱜ ᱥᱚᱢᱟᱡᱽ ᱦᱚᱸ ᱛᱮᱭᱟᱨᱚᱜ ᱛᱟᱵᱚᱱᱟ, ᱟᱛᱳ ᱴᱚᱞᱟ ᱦᱚᱸ ᱢᱚᱡᱽᱵᱩᱛᱚᱜᱼᱟ, ᱵᱮᱠᱛᱤᱜᱚᱛᱚ ᱵᱷᱟᱵᱛᱮ ᱟᱠᱚ ᱢᱟᱠᱚ ᱥᱚᱠᱛᱚᱜ ᱜᱮ, ᱥᱚᱢᱟᱡᱽ ᱦᱚᱸ ᱛᱮᱭᱟᱨᱚᱜ ᱛᱟᱵᱚᱱᱟ᱾ ᱱᱚᱣᱟ ᱜᱮ ᱟᱥᱟ ᱞᱮ ᱫᱚᱦᱚ ᱠᱟᱫᱟ ᱛᱮᱦᱮᱧᱟᱜ ᱨᱮ, ᱟᱨ ᱡᱚᱛᱚ ᱦᱚᱲ ᱠᱚ ᱢᱮᱱᱫᱟ ᱟᱨᱚ ᱦᱩᱭᱩᱜ ᱢᱟ᱾